ᱟᱵᱚ ᱵᱚᱱ ᱵᱟᱰᱟᱭᱟ, ᱵᱷᱟᱨᱚᱛ ᱫᱤᱥᱚᱢ ᱤᱝᱨᱮᱡᱽ ᱠᱚ ᱯᱚᱨᱟᱫᱷᱤᱱ ᱞᱮᱫᱟ 1757 ᱥᱟᱞ ᱠᱷᱚᱱ 1947 ᱥᱟᱞ ᱫᱷᱟᱹᱨᱤᱡ᱾ ᱟᱵᱚ ᱵᱷᱟᱨᱚᱛ ᱫᱤᱥᱚᱢ ᱨᱮ ᱤᱥᱴ ᱤᱱᱰᱤᱭᱟ ᱠᱳᱢᱯᱟᱱᱤᱭᱟᱜ ᱧᱩᱛᱩᱢ ᱠᱟᱛᱮ, ᱵᱮᱵᱽᱥᱟ ᱵᱟণᱤᱡᱽᱡᱚ ᱧᱩᱛᱩᱢ ᱠᱟᱛᱮ ᱵᱷᱟᱨᱚᱛ ᱫᱤᱥᱚᱢ ᱨᱮᱠᱚ ᱵᱚᱞᱚ ᱞᱮᱱᱟ᱾ ᱵᱚᱞᱚ ᱠᱟᱛᱮ ᱟᱵᱚ ᱪᱮᱛᱟᱱ ᱨᱮᱠᱚ ᱱᱟᱦᱟᱪᱟᱨ ᱠᱚ ᱪᱟᱞᱟᱣ ᱞᱮᱫᱟ᱾ ᱟᱵᱚᱣᱟᱜ ᱡᱟᱦᱟᱸ ᱵᱟᱹᱫᱽ ᱵᱟᱹᱭᱦᱟᱹᱲ ᱠᱚ ᱛᱟᱦᱮᱸ ᱞᱮᱱ ᱛᱟᱵᱚᱱᱟ, ᱚᱱᱟ ᱵᱟᱹᱫᱽ ᱵᱟᱹᱭᱦᱟᱹᱲ ᱪᱮᱛᱟᱱ ᱨᱮ ᱟᱠᱚ ᱠᱚ ᱠᱷᱟᱡᱽᱱᱟ ᱠᱚ ᱟᱹᱫᱟᱹᱭ ᱞᱮᱫᱟ᱾ ᱮᱢᱚᱱᱠᱤ ᱟᱵᱚ ᱢᱟᱹᱭ ᱛᱟᱠᱚ ᱪᱮᱛᱟᱱ ᱨᱮ ᱟᱹᱰᱤ ᱡᱳᱨ ᱱᱟᱦᱟᱪᱟᱨ ᱠᱚ ᱪᱟᱞᱟᱣ ᱞᱮᱫᱟ᱾ ᱛᱟ ᱱᱤᱭᱟᱹ ᱱᱟᱦᱟᱪᱟᱨ ᱠᱤᱱᱛᱩ ᱟᱵᱚ ᱵᱷᱟᱨᱚᱛ ᱫᱤᱥᱚᱢ ᱨᱮ ᱵᱟᱵᱟ ᱛᱤᱞᱠᱟ ᱢᱩᱨᱢᱩ ᱵᱟᱭ ᱵᱟᱛᱟᱣ ᱞᱮᱫᱟᱭ᱾ ᱞᱟᱹᱭᱫᱟ, ᱱᱤᱝᱠᱟᱹ ᱡᱩᱫᱤ ᱱᱟᱦᱟᱪᱟᱨ ᱪᱟᱞᱟᱜ ᱛᱟᱵᱚᱱᱟ ᱟᱵᱚ ᱪᱮᱛᱟᱱ ᱨᱮ, ᱛᱟᱦᱞᱮ ᱢᱤᱫ ᱫᱤᱱ ᱵᱟᱝ ᱢᱤᱫ ᱫᱤᱱ ᱟᱵᱚ ᱫᱚ ᱱᱤᱭᱟᱹ ᱫᱷᱟᱹᱨᱛᱤ ᱠᱷᱚᱱ ᱵᱚᱱ ᱪᱟᱵᱟᱜᱼᱟ᱾ ᱤᱝᱨᱮᱡᱽ ᱠᱚ ᱟᱵᱚ ᱫᱷᱟᱹᱨᱛᱤ ᱠᱚ ᱥᱮ ᱟᱵᱚ ᱵᱷᱟᱨᱚᱛ ᱫᱤᱥᱚᱢ ᱠᱚ ᱫᱚᱠᱷᱚᱞᱟ᱾ ᱛᱟ ᱱᱤᱭᱟᱹ ᱫᱚ ᱵᱟᱭ ᱜᱟᱱᱚᱜᱼᱟ᱾ ᱱᱤᱭᱟᱹ ᱫᱚ ᱟᱵᱚ ᱤᱝᱨᱮᱡᱽ ᱵᱤᱨᱩᱫᱷ ᱨᱮ ᱞᱟᱹᱲᱦᱟᱹᱭ ᱦᱩᱭᱩᱜ ᱛᱟᱵᱚᱱᱟ᱾ ᱛᱟᱹᱭ ᱟᱵᱚ ᱵᱷᱟᱨᱚᱛ ᱫᱤᱥᱚᱢ ᱨᱮ ᱡᱷᱚᱛᱚ ᱠᱷᱚᱡ ᱟᱹᱰᱤ ᱜᱟᱱ ᱯᱷᱩᱨᱜᱟᱹᱞ ᱞᱟᱹᱜᱤᱫ ᱫᱚ ᱟᱹᱰᱤ ᱜᱟᱱ ᱢᱟᱹᱱᱢᱤ ᱠᱚ ᱞᱟᱹᱲᱦᱟᱹᱭ ᱞᱮᱫᱟ᱾ ᱯᱳᱭᱞᱳ ᱞᱟᱹᱲᱦᱟᱹᱭ ᱞᱮᱫᱟᱭ ᱵᱟᱵᱟ ᱛᱤᱞᱠᱟᱹ ᱢᱟᱹᱡᱷᱤ᱾ ᱱᱤᱭᱟᱹ ᱫᱚ ᱟᱵᱚᱣᱟᱜ ᱜᱚᱨᱚᱵᱽ ᱨᱮᱭᱟᱜ ᱫᱤᱱ, ᱜᱚᱨᱚᱵᱽ ᱵᱚᱱ ᱵᱩᱡᱷᱟᱹᱣ ᱫᱟᱵᱚᱱ ᱟᱵᱚ᱾ ᱥᱟᱱᱟᱢ ᱠᱚᱵᱚᱱ ᱜᱚᱨᱚᱵᱽ ᱵᱩᱡᱷᱟᱹᱣ ᱫᱟ ᱡᱮ ᱟᱵᱚ ᱯᱳᱭᱞᱳ ᱵᱷᱟᱨᱚᱛ ᱫᱤᱥᱚᱢ ᱨᱮ ᱠᱤᱱᱛᱩ ᱵᱟᱵᱟ ᱛᱤᱞᱠᱟᱹ ᱢᱩᱨᱢᱩ ᱜᱮ ᱞᱟᱹᱲᱦᱟᱹᱭ ᱞᱮᱫᱟᱭ 1784-85 ᱥᱟᱞ ᱨᱮ᱾ ᱱᱤᱭᱟᱹ ᱟᱵᱚᱣᱟᱜ ᱜᱚᱨᱚᱵᱽ ᱨᱮᱭᱟᱜ ᱫᱤᱱ ᱠᱟᱱ ᱛᱟᱵᱚᱱᱟ ᱡᱮ ᱵᱷᱟᱨᱚᱛ ᱫᱤᱥᱚᱢ ᱟᱵᱚ ᱢᱟᱹᱱᱢᱤ ᱵᱟᱧᱪᱟᱣ ᱠᱚ ᱞᱟᱹᱜᱤᱫ, ᱟᱵᱚ ᱠᱚ ᱞᱟᱹᱜᱤᱫ ᱞᱟᱹᱲᱦᱟᱹᱭ ᱞᱮᱫᱟᱭ᱾ ᱢᱮᱱᱠᱷᱟᱱ ᱛᱮᱦᱮᱧ ᱫᱤᱱ ᱨᱮ ᱟᱵᱚ ᱜᱩᱴᱤ ᱠᱚᱭᱮᱠ ᱵᱚᱱ ᱡᱟᱣᱨᱟ ᱟᱠᱟᱱᱟ ᱵᱟᱵᱟ ᱛᱤᱞᱠᱟᱹ ᱢᱩᱨᱢᱩᱣᱟᱜ ᱡᱟᱱᱟᱢ ᱢᱟᱦᱟ ᱵᱚᱱ ᱯᱟᱞᱟᱣ ᱮᱫᱟ᱾ ᱢᱤᱫᱴᱮᱡ ᱞᱟᱡᱟᱣ ᱯᱟᱲᱟ ᱵᱩᱡᱷᱟᱹᱜ ᱠᱟᱱᱟ ᱡᱮ ᱛᱮᱦᱮᱧ ᱡᱟᱦᱟᱸᱭ ᱠᱚ ᱞᱟᱹᱜᱤᱫ ᱟᱵᱚ ᱵᱷᱟᱨᱚᱛ ᱫᱤᱥᱚᱢ ᱯᱷᱩᱨᱜᱟᱹᱞ ᱠᱟᱱᱟ, ᱡᱟᱦᱟᱸᱭ ᱠᱚ ᱞᱟᱹᱜᱤᱫ ᱟᱵᱚ ᱵᱷᱟᱨᱚᱛ ᱫᱤᱥᱚᱢ ᱨᱮ ᱥᱩᱞᱩᱠ ᱛᱮᱵᱚᱱ ᱛᱟᱦᱮᱱ ᱠᱟᱱᱟ, ᱡᱟᱦᱟᱸᱭ ᱠᱚ ᱞᱟᱹᱜᱤᱫ ᱟᱵᱚ ᱵᱷᱟᱨᱚᱛ ᱫᱤᱥᱚᱢ ᱨᱮ ᱥᱩᱞᱩᱠ ᱛᱮᱵᱚᱱ ᱵᱚᱱ ᱫᱟᱬᱟᱱ ᱠᱟᱱᱟ, ᱚᱯᱷᱤᱥ ᱟᱫᱟᱞᱚᱛ ᱵᱚᱱ ᱨᱚᱲ ᱠᱟᱱᱟ, ᱩᱱᱠᱩᱣᱟᱜ ᱠᱟᱛᱷᱟ ᱫᱚ ᱵᱟᱵᱚᱱ ᱩᱭᱦᱟᱹᱨ ᱫᱟ᱾ ᱟᱵᱚ ᱱᱤᱡᱮᱨᱟᱜ ᱠᱟᱹᱢᱤ ᱜᱮᱵᱚᱱ ᱩᱭᱦᱟᱹᱨ ᱫᱟ, ᱱᱤᱡᱮᱨᱟᱜ ᱠᱟᱹᱢᱤ ᱛᱮᱵᱚᱱ ᱪᱟᱞᱟᱜ ᱠᱟᱱᱟ᱾ ᱢᱮᱱᱠᱷᱟᱱ ᱛᱮᱦᱮᱧ ᱡᱩᱫᱤ ᱵᱷᱟᱨᱚᱛ ᱫᱤᱥᱚᱢ ᱵᱟᱧᱪᱟᱣ ᱞᱟᱹᱜᱤᱫ ᱛᱤᱞᱠᱟ ᱢᱩᱨᱢᱩ, ᱥᱤᱫᱷᱩ ᱠᱟᱹᱱᱦᱩ, ᱵᱤᱨᱥᱟ ᱢᱩᱱᱰᱟ, ᱪᱟᱸᱫᱽ ᱵᱷᱳᱭᱨᱳᱵ, ᱯᱷᱩᱞᱳ ᱡᱷᱟᱱᱳ, ᱱᱩᱠᱩ ᱡᱩᱫᱤ ᱵᱟᱠᱚ ᱞᱟᱹᱲᱦᱟᱹᱭ ᱠᱮᱭᱟ, ᱛᱟᱦᱞᱮ ᱟᱵᱚ ᱵᱷᱟᱨᱚᱛ ᱫᱤᱥᱚᱢ ᱨᱮ ᱠᱤᱱᱛᱩ ᱱᱚᱜᱼᱚᱭ ᱵᱚᱱ ᱨᱚᱲ ᱠᱟᱱᱟ, ᱚᱯᱷᱤᱥ ᱟᱫᱟᱞᱚᱛ ᱨᱮᱵᱚᱱ ᱨᱚᱲ ᱫᱟ, ᱦᱟᱸᱰᱮ ᱱᱟᱰᱮ ᱵᱚᱱ ᱪᱟᱞᱟᱜ ᱠᱟᱱᱟ, ᱥᱩᱠ ᱛᱮᱵᱚᱱ ᱛᱟᱦᱮᱱ ᱠᱟᱱᱟ, ᱥᱩᱞᱩᱠ ᱛᱮᱵᱚᱱ ᱛᱟᱦᱮᱱ ᱠᱟᱱᱟ, ᱢᱮᱱᱠᱷᱟᱱ ᱱᱤᱭᱟᱹ ᱠᱤᱱᱛᱩ ᱮᱠᱫᱚᱢ ᱜᱮ ᱵᱟᱝ ᱦᱩᱭ ᱠᱚᱜᱼᱟ᱾ ᱱᱤᱭᱟᱹ ᱠᱷᱟᱹᱛᱤᱨ ᱛᱮ ᱤᱧ ᱥᱟᱱᱟᱢ ᱠᱚᱴᱷᱮᱱ ᱜᱮ ᱱᱮᱦᱚᱨᱚᱜ ᱠᱟᱹᱱᱟᱹᱧ, ᱥᱟᱱᱟᱢ ᱱᱤᱭᱟᱹ ᱟᱢᱟᱫᱽᱯᱩᱨ, ᱥᱟᱱᱟᱢ ᱯᱤᱲ, ᱥᱟᱱᱟᱢ ᱢᱟᱹᱡᱷᱤ ᱵᱟᱵᱟ, ᱟᱹᱛᱩ ᱠᱚ, ᱥᱟᱱᱟᱢ ᱢᱟᱹᱱᱢᱤ ᱠᱚ, ᱥᱟᱱᱟᱢ ᱜᱚ ᱵᱟᱵᱟ, ᱢᱤᱥᱤ ᱵᱚᱭᱦᱟ ᱛᱟᱠᱚ ᱴᱷᱮᱱ, ᱥᱟᱱᱟᱢ ᱠᱚᱴᱷᱮᱱ ᱜᱮ ᱱᱮᱦᱚᱨᱚᱜ ᱠᱟᱹᱱᱟᱹᱧ, ᱟᱵᱚᱱ ᱥᱟᱱᱟᱢ ᱠᱚᱜᱮ ᱦᱤᱡᱩᱜ ᱟᱵᱚᱱ, ᱥᱟᱱᱟᱢ ᱠᱚᱜᱮ ᱵᱚᱱ ᱯᱟᱞᱟᱣᱟ, ᱠᱟᱨᱚᱱ ᱟᱵᱚᱣᱟᱜ ᱦᱚᱠ ᱟᱹᱭᱫᱟᱹᱨ ᱟᱵᱚ ᱜᱮ ᱦᱟᱛᱟᱣ ᱦᱩᱭᱩᱜ ᱛᱟᱵᱚᱱᱟ᱾ ᱚᱠᱚᱭ ᱦᱚᱸ ᱠᱤᱱᱛᱩ ᱮᱢᱱᱤ ᱛᱮᱫᱚ ᱵᱟᱭ ᱮᱢᱚᱜᱼᱟᱭ, ᱟᱵᱚ ᱜᱮ ᱞᱟᱹᱲᱦᱟᱹᱭ ᱦᱩᱭᱩᱜ ᱛᱟᱵᱚᱱᱟ, ᱟᱵᱚ ᱜᱮ ᱵᱟᱧᱪᱟᱣ ᱦᱩᱭᱩᱜ ᱱᱤᱭᱟᱹ ᱫᱷᱟᱹᱨᱛᱤ ᱨᱮ, ᱱᱤᱭᱟᱹ ᱵᱷᱟᱨᱚᱛ ᱫᱤᱥᱚᱢ ᱨᱮ᱾ আজকে আমরা এখানে জমায়েত হয়েছি। আপনারা জানেন, ভারতবর্ষ 200 বছর ইংরেজরা পরাধীন করে রেখেছিল। সে ইংরেজরা ইস্ট ইন্ডিয়া কোম্পানির নাম করে ভারতবর্ষকে শোষণ করছিল, শাসিত করছিল। বিভিন্নভাবে চাষ আবাদ করিয়ে তারা সেই খাজনা আদায় করছিল, নীল চাষ করতে বাধ্য করত, তিন কাঠিয়া প্রথা শুরু করেছিল, তারা বিভিন্নভাবে অত্যাচার করত, এমনকি মা বোনেদেরকেও রেহাই দিত না। সেই অন্ধকারের মধ্যে ভারতবর্ষের মাটিতে জন্মগ্রহণ করেন সেই বাবা তিলকা মাঝি। সেই তিলকা মাঝি তিনি বুঝতে পেরেছিলেন, এইভাবে ভারতবর্ষে যদি আমাদের ইংরেজরা বিভিন্নভাবে অন্যায় অত্যাচার করে, জমিদাররা অন্যায় অত্যাচার করে, তাহলে কিন্তু ভারতবর্ষের মাটিতে ভারত ভারতীয়রা স্থায়ীভাবে বসবাস করতে পারবে না, তারা বিভিন্নভাবে লাঞ্ছিত হতে হবে, শোষণ হতে হবে, বঞ্চনা হতে হবে। সেই চিন্তাভাবনা তার গভীরভাবে তার মনে ছায়া এনেছিল, তার মনে ছাপ ফেলেছিল যে আজকে যদি আমরা সেই আন্দোলনের মুখরিত না হই, আন্দোলনের দিকে এগিয়ে নিয়ে যাই, তাহলে আগামী দিনে আমাদের অন্ধকার আর অন্ধকারের মধ্যে আমাদের আর আলো ফিরবে না। তাই তিনি 1784-85-তে বিদ্রোহ ঘোষণা করেছিলেন ইংরেজদের বিরুদ্ধে। এমনকি সে অগাস্টাস ক্লাইভের নাম, তিনি সেই সময়কার শাসক ছিলেন, তাকে হত্যা করা হয়, হত্যা করে তীরবিদ্ধ করে, এবং ইংরেজরাও ভয় খেয়ে যে ভারতবর্ষের মাটিতে আদিবাসীদের যাবে না, তারা কামানকেও ভয় করে না, বন্দুককেও ভয় করে না, তাদের খালি গায়ে তীর ধনুক নিয়ে এগিয়ে যেতে পারে, সাহস দেখিয়ে তারা যুদ্ধ করতে পারে, তাই তাদের সাথে পেরে ওঠা যাবে না। তাই তারা চক্রান্ত করে বিভিন্ন রকম বিভিন্ন সুবিধাবাদী বিশ্বাসঘাতকতাদের হাতিয়ে নিয়ে তাদেরকে তাদের সহযোগিতায় তিলকা মুর্মুকে ধরিয়ে দেয়। এইভাবে তারা আমাদের ভারতবর্ষের প্রথম বীর সৈনিক তিলকা মুর্মুকে ধরিয়ে দিয়ে তাকে ফাঁসির কাঠিতে ঝুলিয়ে দেয়। ᱮᱭ ᱜᱚ ᱵᱟᱵᱟ ᱢᱤᱥᱤ ᱵᱚᱭᱦᱟ ᱠᱚ, ᱟᱯᱮ ᱴᱷᱮᱱ ᱱᱮᱦᱚᱨᱚᱜ ᱠᱟᱱᱟ ᱞᱮ, ᱟᱯᱮ ᱥᱟᱱᱟᱢ ᱠᱚᱜᱮ ᱡᱮᱱᱚ ᱦᱟᱯᱮᱱ ᱫᱤᱱ ᱨᱮ ᱯᱨᱳᱜᱨᱟᱢ ᱠᱚᱨᱮ ᱵᱟ ᱡᱟᱦᱟᱱᱟᱜ ᱡᱚᱢᱮᱞᱟᱭ ᱠᱚᱨᱮ, ᱡᱟᱦᱟᱱᱟᱜ ᱦᱚᱠ ᱟᱹᱭᱫᱟᱹᱨ ᱠᱚᱨᱮ, ᱡᱟᱦᱟᱱᱟᱜ ᱰᱮᱯᱩᱴᱮᱥᱚᱱ ᱠᱚᱨᱮ ᱡᱮᱱᱚ ᱥᱟᱱᱟᱢ ᱠᱚᱵᱚᱱ ᱥᱮᱴᱮᱨᱚᱜ ᱢᱟ᱾ ᱠᱟᱨᱚᱱ ᱟᱵᱚᱣᱟᱜ ᱦᱚᱠ ᱟᱹᱭᱫᱟᱹᱨ ᱟᱵᱚ ᱜᱮ ᱨᱮᱡ ᱦᱩᱭᱩᱜ ᱛᱟᱵᱚᱱᱟ᱾ ᱵᱟᱝᱠᱷᱟᱱ, ᱢᱮᱱᱠᱷᱟᱱ ᱛᱮᱦᱮᱧ ᱡᱩᱫᱤ ᱠᱟᱛᱷᱟ ᱨᱮ ᱦᱮᱱᱟᱜᱼᱟ, ᱯᱳᱭᱞᱳ ᱨᱮ ᱢᱤᱫᱴᱮᱱ ᱫᱟᱨᱮ ᱡᱩᱫᱤ ᱢᱟᱜᱮᱭᱟᱭ, ᱛᱟᱭᱱᱚᱢ ᱨᱮᱭᱟᱜ ᱫᱟᱨᱮ ᱠᱤᱱᱛᱩ ᱢᱤᱫ ᱫᱤᱱ ᱵᱟᱝ ᱢᱤᱫ ᱫᱤᱱ ᱢᱟᱜᱮᱭᱟᱭ᱾ ᱚᱱᱟ ᱦᱚᱛᱮᱡ ᱛᱮ ᱡᱟᱦᱟᱸᱭ ᱥᱩᱥᱟᱹᱨᱤᱭᱟᱹ ᱠᱚᱵᱚᱱ ᱦᱮᱱᱟᱜ ᱵᱚᱱᱟ, ᱡᱟᱦᱟᱸᱭ ᱢᱟᱱᱮ ᱰᱮᱵᱷᱞᱚᱯ ᱠᱟᱱᱟ ᱵᱚᱱ, ᱥᱟᱱᱟᱢ ᱠᱚᱜᱮ ᱦᱤᱡᱩᱜ ᱛᱟᱵᱚᱱ ᱯᱮ᱾ ᱦᱚᱭᱛᱳ ᱥᱚᱢᱚᱭ ᱚᱠᱛᱚ ᱵᱟᱯᱮ ᱮᱢ ᱫᱟᱲᱮᱭᱟᱜᱼᱟ, ᱠᱤᱱᱛᱩ ᱠᱟᱹᱣᱰᱤ ᱛᱮ ᱜᱚᱲᱚ ᱮᱢᱚᱜ ᱯᱮ᱾ ᱡᱟᱦᱟᱸᱭ ᱠᱟᱹᱣᱰᱤ ᱛᱮ ᱵᱟᱯᱮ ᱮᱢ ᱫᱟᱲᱮᱭᱟᱜᱼᱟ, ᱯᱷᱤᱡᱤᱠᱮᱞᱤ ᱵᱷᱟᱵᱮ ᱜᱚᱲᱚ ᱮᱢᱚᱜ ᱯᱮ᱾ ᱜᱚᱲᱚ ᱫᱚ ᱮᱢ ᱞᱟᱜᱟᱜ ᱜᱮᱭᱟ, ᱠᱟᱨᱚᱱ ᱥᱟᱶᱛᱟ ᱫᱚ ᱟᱢᱟᱜ ᱠᱟᱱᱟ, ᱤᱧᱟᱹᱜ ᱠᱟᱱᱟ, ᱥᱟᱱᱟᱢ ᱦᱚᱲᱟᱜ ᱠᱟᱱᱟ, ᱥᱟᱱᱟᱢ ᱦᱚᱲᱟᱜ ᱜᱮ ᱫᱟᱭᱤᱛᱛᱚ ᱦᱮᱱᱟᱜᱼᱟ ᱵᱟᱧᱪᱟᱣ ᱞᱟᱹᱜᱤᱫ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱨᱚ ᱱᱚᱝᱠᱟ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱮᱞ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱡᱟᱦᱟᱸᱭ ᱱᱟᱣᱟ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱚᱦᱟᱨ᱾